ᱯᱷᱨᱮᱱᱰᱥ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱷᱚᱛᱚ ᱠᱚ ᱣᱮᱞᱠᱟᱢ᱾ ᱤᱧ ᱥᱩᱱᱤᱞ ᱟᱨ ᱟᱯᱮ ᱯᱮ ᱧᱮᱞᱮᱫᱼᱟ ᱥᱩᱱᱤᱞ ᱢᱩᱨᱢᱩ ᱵᱞᱚᱜᱥ᱾ ᱛᱚ ᱯᱷᱨᱮᱱᱰ, ᱱᱤᱭᱟᱹ ᱪᱮᱱᱮᱞ ᱨᱮ 100 ᱥᱟᱵᱥᱠᱨᱟᱭᱵᱟᱨ ᱠᱚ ᱠᱚᱢᱯᱞᱤᱴ ᱟᱠᱟᱱᱟ᱾ ᱛᱚ ᱤᱧ ᱵᱟᱝ ᱵᱩᱡᱽ ᱫᱟᱲᱮ ᱠᱟᱹᱫᱟᱹᱧ ᱡᱮ ᱩᱱᱟᱹᱜ ᱞᱚᱜᱚᱱ ᱤᱧᱟᱹᱜ ᱱᱚᱣᱟ ᱪᱮᱱᱮᱞ ᱨᱮ ᱥᱟᱵᱥᱠᱨᱟᱭᱵᱟᱨ 100 ᱥᱟᱵᱥᱠᱨᱟᱭᱵᱟᱨ ᱠᱚᱢᱯᱞᱤᱴᱚᱜᱼᱟ᱾ ᱛᱚ ᱱᱤᱭᱟᱹ ᱪᱮᱱᱮᱞ ᱞᱟᱲᱟ ᱞᱮᱫ ᱟᱹᱧ 24ᱥᱮ ᱢᱮ 2022 ᱥᱟᱞ ᱨᱮ᱾ ᱛᱚ 6 ᱢᱟᱥ ᱛᱮᱜᱮ, ᱱᱤᱭᱟᱹ ᱚᱠᱴᱳᱵᱚᱨ ᱢᱟᱥ ᱪᱟᱹᱞᱩᱜ ᱠᱟᱱᱟ, ᱚᱱᱟ 6 ᱢᱟᱥ ᱛᱮᱜᱮ ᱱᱤᱭᱟᱹ ᱪᱮᱱᱮᱞ ᱨᱮ 100 ᱥᱟᱵᱥᱠᱨᱟᱭᱵᱟᱨ ᱠᱚᱢᱯᱞᱤᱴ ᱠᱟᱱᱟ᱾ ᱛᱚ ᱚᱱᱟ ᱫᱚ ᱤᱧ ᱴᱷᱮᱱ ᱟᱹᱰᱤ ᱢᱟᱨᱟᱝ ᱜᱮ ᱠᱟᱛᱷᱟ ᱠᱟᱱᱟ, ᱪᱮᱫᱟᱜ ᱥᱮ ᱤᱧᱟᱹᱜ ᱱᱤᱭᱟᱹ ᱪᱮᱱᱮᱞ, ᱵᱞᱚᱜ ᱪᱮᱱᱮᱞ ᱨᱮ 100 ᱥᱟᱵᱥᱠᱨᱟᱭᱵᱟᱨ ᱩᱱᱟᱹᱜ ᱞᱚᱜᱚᱱ ᱠᱚᱢᱯᱞᱤᱴᱚᱜᱼᱟ, ᱤᱧ ᱦᱚᱸ ᱵᱟᱝ ᱵᱷᱟᱵᱟ ᱫᱟᱲᱮ ᱠᱟᱫᱟᱹᱧ᱾ ᱟᱨᱚ ᱵᱟᱰᱟᱭ ᱜᱮᱭᱟ ᱯᱮ, ᱱᱤᱭᱟᱹ ᱪᱮᱱᱮᱞ ᱨᱮ ᱢᱟᱱᱮ 1 ᱢᱟᱥ ᱜᱟᱱ ᱵᱷᱤᱰᱤᱭᱳ ᱟᱹᱣᱨᱤᱧ ᱟᱯᱞᱳᱰᱟ, ᱟᱨ ᱯᱷᱟᱥᱴ 1 ᱢᱟᱥ ᱵᱷᱤᱰᱤᱭᱳ ᱟᱹᱣᱨᱤᱧ ᱟᱯᱞᱳᱰᱟ, 2 ᱢᱟᱥ, ᱢᱟᱱᱮ 4 ᱢᱟᱥ, 4 ᱢᱟᱥ ᱨᱮ ᱡᱟᱦᱟᱸ ᱛᱤᱱᱟᱹᱜ ᱜᱮ ᱵᱷᱤᱰᱤᱭᱳ ᱟᱯᱞᱳᱰ ᱟᱠᱟᱱᱟ ᱟᱨ 4 ᱢᱟᱥ ᱨᱮ ᱡᱟᱦᱟᱸ ᱛᱤᱱᱟᱹᱜ ᱜᱮ ᱯᱨᱳᱜᱨᱟᱢ ᱠᱚ ᱦᱩᱭ ᱞᱮᱱᱟ ᱟᱨ ᱡᱟᱦᱟᱸ ᱛᱤᱱᱟᱹᱜ ᱜᱮ ᱯᱨᱳᱜᱨᱟᱢ ᱥᱮᱱ ᱦᱩᱭ ᱞᱮᱱᱟ, ᱚᱱᱟ ᱠᱚ ᱵᱷᱤᱰᱤᱭᱳ ᱜᱮ ᱢᱤᱫᱴᱤᱝ ᱵᱷᱟᱭᱨᱟᱞ ᱮᱱᱟ᱾ ᱟᱨ ᱚᱱᱟ ᱵᱷᱤᱰᱤᱭᱳ ᱵᱷᱟᱭᱨᱟᱞ ᱠᱷᱟᱹᱛᱤᱨ ᱛᱮ ᱱᱚᱣᱟ ᱪᱮᱱᱮᱞ 100 ᱥᱟᱵᱥᱠᱨᱟᱭᱵᱟᱨ ᱠᱚᱢᱯᱞᱤᱴ ᱠᱟᱱᱟ᱾ ᱟᱨ ᱱᱚᱣᱟ ᱪᱮᱱᱮᱞ ᱨᱮ ᱵᱞᱚᱜ ᱵᱷᱤᱰᱤᱭᱳ ᱠᱚ ᱡᱟᱦᱟᱸ ᱛᱤᱱᱟᱹᱜ ᱜᱮ ᱟᱯᱞᱳᱰ ᱟᱠᱟᱫᱟ, ᱟᱯᱮ ᱢᱟ ᱧᱮᱞ ᱟᱠᱟᱫ ᱜᱮᱭᱟ ᱯᱮ ᱱᱚᱣᱟ ᱪᱮᱱᱮᱞ ᱨᱮ ᱵᱞᱚᱜ ᱵᱷᱤᱰᱤᱭᱳ ᱠᱚ, ᱟᱨ ᱮᱢᱱᱤ ᱡᱟᱦᱟᱸ ᱨᱮ ᱯᱨᱳᱜᱨᱟᱢ ᱠᱚᱧ ᱥᱮᱱᱚᱜ ᱜᱮᱭᱟ, ᱚᱱᱟ ᱨᱤᱞᱮᱴᱮᱰ ᱵᱷᱤᱰᱤᱭᱳ ᱜᱤᱧ ᱟᱯᱞᱳᱰ ᱜᱮᱭᱟ, ᱤᱧᱟᱹᱜ ᱞᱟᱭᱤᱯᱷ ᱥᱴᱟᱭᱤᱞ ᱵᱞᱚᱜ ᱠᱚᱧ ᱟᱯᱞᱳᱰ ᱜᱮᱭᱟ᱾ ᱛᱚ ᱟᱯᱮ ᱤᱧ ᱥᱟᱯᱳᱨᱴ ᱮᱢ ᱠᱟᱫᱤᱧᱟ ᱯᱮ, ᱟᱨ ᱥᱟᱯᱳᱨᱴ ᱮᱢ ᱠᱟᱫᱤᱧ ᱛᱮᱯᱮ ᱱᱤᱛᱚᱜ ᱤᱧᱟᱹᱜ ᱱᱤᱭᱟᱹ ᱪᱮᱱᱮᱞ 100 ᱥᱟᱵᱥᱠᱨᱟᱭᱵᱟᱨ ᱠᱚ ᱵᱷᱚᱡᱟᱣ ᱟᱠᱟᱱᱟ᱾ ᱟᱨ ᱟᱯᱮ ᱡᱩᱫᱤ ᱥᱟᱯᱳᱨᱴ ᱵᱟᱝ ᱮᱢ ᱠᱟᱱᱟ ᱯᱮ, ᱛᱟᱦᱚᱞᱮ ᱚᱱᱟ ᱤᱧᱟᱹᱜ ᱱᱤᱭᱟᱹ ᱪᱮᱱᱮᱞ ᱨᱮ 100 ᱥᱟᱵᱥᱠᱨᱟᱭᱵᱟᱨ ᱵᱟᱝ ᱠᱚ ᱦᱩᱭ ᱠᱚᱜᱼᱟ᱾ ᱟᱨ ᱚᱱᱟ ᱠᱷᱟᱹᱛᱤᱨ ᱛᱮ ᱟᱯᱮ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱟᱭᱢᱟ ᱟᱭᱢᱟ ᱥᱟᱨᱦᱟᱣ ᱡᱮ ᱤᱱᱠᱟᱹ ᱜᱮ ᱥᱟᱯᱳᱨᱴᱤᱧ ᱯᱮ, ᱤᱧ ᱦᱚᱸ ᱟᱯᱮ ᱥᱟᱯᱳᱨᱴ ᱯᱮᱭᱟᱹᱧ, ᱟᱯᱮ ᱦᱚᱸ ᱤᱧ ᱥᱟᱯᱳᱨᱴᱤᱧ ᱯᱮ, ᱪᱮᱫᱟᱜ ᱥᱮ ᱮᱠ ᱫᱩᱥᱨᱮ ᱥᱟᱯᱳᱨᱴ ᱟᱹᱰᱤ ᱜᱟᱱ ᱜᱮ ᱡᱚᱨᱩᱨᱤ ᱠᱟᱱᱟ᱾ ᱟᱨ ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ ᱡᱮ ᱡᱟᱦᱟᱸᱭ ᱠᱚ ᱱᱤᱛᱚᱜ ᱤᱭᱩᱴᱩᱵᱽ ᱯᱞᱟᱴᱯᱷᱚᱨᱢ ᱨᱮ ᱦᱤᱡᱩᱜ ᱥᱟᱱᱟᱭᱮᱫ ᱯᱮᱭᱟ ᱥᱮ ᱵᱷᱤᱰᱤᱭᱳ ᱵᱮᱱᱟᱣ ᱥᱟᱱᱟᱭᱮᱫ ᱯᱮᱭᱟ, ᱤᱱᱴᱟᱨᱮᱥᱴ ᱜᱮᱭᱟ ᱯᱮ, ᱟᱯᱮ ᱤᱭᱩᱴᱩᱵᱽ ᱯᱞᱟᱴᱯᱷᱚᱨᱢ ᱦᱟᱛᱟᱣ ᱫᱟᱲᱮᱭᱟᱜᱼᱟ ᱯᱮ᱾ ᱴᱟᱭᱤᱢ ᱢᱟᱱᱮ ᱮᱠᱵᱟᱨᱮ ᱢᱟᱱᱮ ᱢᱮᱱ ᱤᱭᱩᱴᱩᱵᱽ ᱜᱮ ᱯᱮᱥᱟ ᱠᱟᱛᱮᱢ ᱦᱟᱛᱟᱣᱟ, ᱱᱚᱝᱠᱟ ᱫᱚ ᱵᱟᱝ᱾ ᱟᱵᱚ ᱫᱚ ᱨᱮᱸᱜᱮᱡ ᱦᱚᱯᱚᱱ ᱠᱟᱱᱟ ᱵᱚ, ᱚᱲᱟᱜ ᱨᱮᱱᱟᱜ ᱠᱟᱹᱢᱤ ᱠᱚᱦᱚᱸ, ᱚᱲᱟᱜ ᱨᱮᱱᱟᱜ ᱦᱚᱸ ᱫᱮᱠᱷᱵᱷᱟᱞ ᱜᱮ ᱦᱩᱭᱩᱜ ᱛᱟᱢ ᱜᱮᱭᱟ᱾ ᱪᱮᱫᱟᱜ ᱥᱮ ᱟᱢ, ᱟᱵᱚ ᱮᱢᱚᱱ ᱢᱤᱫᱴᱤᱝ ᱯᱚᱨᱤᱵᱮᱥ ᱨᱮ ᱥᱮ ᱮᱢᱚᱱ ᱢᱤᱫᱴᱤᱝ ᱤᱭᱟᱹ ᱨᱮ ᱦᱩᱭ ᱠᱟᱱᱟ ᱵᱚ, ᱟᱵᱚ ᱫᱚ ᱨᱮᱸᱜᱮᱡ ᱛᱮᱜᱮ ᱦᱩᱭ ᱠᱟᱱᱟ ᱵᱚ᱾ ᱛᱚᱵᱮ ᱧᱮᱞ ᱢᱮ, ᱨᱮᱸᱜᱮᱡ ᱛᱮ ᱦᱩᱭ ᱠᱟᱱ ᱠᱷᱟᱱᱮᱢ ᱪᱤᱠᱟᱹ ᱠᱟᱱᱟ? ᱛᱚᱵᱮ ᱨᱮᱸᱜᱮᱡ ᱠᱟᱛᱮ ᱫᱚ ᱪᱟᱸᱫᱚ ᱵᱚᱸᱜᱟ ᱫᱚ ᱵᱟᱭ ᱞᱟᱹᱭᱟᱢ ᱠᱟᱱᱟ ᱡᱮ ᱟᱢ ᱫᱚ ᱨᱮᱸᱜᱮᱡ ᱠᱟᱛᱮ ᱜᱩᱡᱩᱜ ᱢᱮ᱾ ᱟᱢ ᱱᱤᱛᱚᱜ ᱮᱸᱜᱟᱛ ᱟᱯᱟᱛ ᱴᱷᱮᱱ ᱦᱩᱭ ᱠᱟᱱᱟᱢ, ᱪᱮᱫ ᱦᱚᱸ ᱵᱟᱹᱪᱩᱜ ᱛᱟᱢᱟ, ᱵᱟᱰᱮᱱ ᱪᱮᱫ ᱦᱚᱸ ᱵᱟᱹᱪᱩᱜ ᱛᱟᱢᱟ, ᱛᱚᱵᱮ ᱨᱮᱸᱜᱮᱡ ᱠᱟᱛᱮ ᱫᱚ ᱜᱚᱡ ᱫᱚ ᱚᱠᱚᱭ ᱞᱟᱹᱭ ᱟᱠᱟᱫ ᱢᱮᱭᱟ? ᱪᱟᱸᱫᱚ ᱵᱚᱸᱜᱟ ᱫᱚ ᱵᱟᱭ ᱢᱮᱱ ᱟᱠᱟᱫ ᱢᱮᱭᱟ ᱟᱢ ᱫᱚ ᱨᱮᱸᱜᱮᱡ ᱠᱟᱛᱮ ᱡᱚᱱᱢᱚ ᱫᱟᱲᱮᱭᱟᱜ ᱟᱢ᱾ ᱛᱚ ᱟᱢ ᱠᱚᱨᱟᱣ ᱠᱟᱛᱮ ᱫᱮᱠᱷᱟᱭ ᱢᱮ, ᱟᱢ ᱪᱮᱫ ᱮᱢ ᱫᱟᱲᱮᱭᱟᱜᱼᱟ, ᱟᱢᱟᱜ ᱞᱟᱭᱤᱯᱷ ᱨᱮ ᱟᱢ ᱪᱮᱫ ᱮᱢ ᱫᱟᱲᱮᱭᱟᱜᱼᱟ, ᱟᱢᱟᱜ ᱞᱟᱭᱤᱯᱷ ᱨᱮ ᱪᱮᱫ ᱜᱳᱞ ᱥᱮᱴ ᱟᱠᱟᱫᱟᱢ, ᱟᱢ ᱞᱟᱭᱤᱯᱷ ᱨᱮ ᱪᱮᱫ ᱮᱢ ᱠᱚᱨᱟᱣ ᱫᱟᱲᱮᱭᱟᱜᱼᱟ, ᱟᱢ ᱞᱟᱭᱤᱯᱷ ᱨᱮ ᱚᱠᱟ ᱡᱟᱭᱜᱟ ᱨᱮ ᱥᱮᱱ ᱥᱟᱱᱟᱭᱮᱫ ᱢᱮᱭᱟ, ᱟᱢ ᱪᱮᱫ ᱞᱮᱠᱟᱱ, ᱟᱢᱟᱜ ᱢᱚᱱᱮᱨ ᱢᱚᱫᱽᱫᱷᱮ ᱪᱮᱫ ᱞᱮᱠᱟᱱ ᱠᱨᱤᱭᱮᱴᱤᱵᱷᱤᱴᱤ ᱢᱮᱱᱟᱜ ᱛᱟᱢᱟ, ᱥᱮ ᱟᱢᱟᱜ ᱱᱤᱡᱮᱨ ᱢᱚᱫᱽᱫᱷᱮ ᱪᱮᱫ ᱞᱮᱠᱟᱱ ᱠᱨᱤᱭᱮᱴᱤᱵᱷᱤᱴᱤ ᱢᱮᱱᱟᱜ ᱛᱟᱢᱟ, ᱱᱚᱣᱟ ᱜᱮ ᱟᱢ ᱢᱟᱱᱮ ᱫᱤᱥᱚᱢ ᱦᱚᱲ ᱛᱟᱞᱟᱨᱮ ᱫᱮᱠᱷᱟᱣ ᱢᱮ᱾ ᱟᱢ ᱱᱚᱣᱟ ᱜᱮ ᱫᱮᱠᱷᱟᱣ ᱠᱟᱛᱮᱫ ᱧᱮᱞ ᱢᱮ, ᱟᱢ ᱫᱟᱲᱮᱭᱟᱜ ᱟᱢ ᱥᱮ ᱵᱟᱝᱟ᱾ ᱟᱢ ᱤᱭᱩᱴᱩᱵᱽ ᱯᱞᱟᱴᱯᱷᱚᱨᱢ ᱪᱮ ᱟᱢ ᱡᱟᱦᱟᱸ ᱯᱞᱟᱴᱯᱷᱚᱨᱢ ᱨᱮᱢ ᱪᱟᱞᱟᱜᱼᱟ, ᱟᱢ ᱱᱚᱰᱮ ᱪᱷᱩᱴᱟᱹᱣ ᱦᱩᱭᱩᱜ ᱛᱟᱢᱟ᱾ ᱡᱟᱦᱟᱸ ᱨᱮᱜᱮ ᱟᱢ ᱵᱟᱝ ᱪᱷᱩᱴᱟᱹᱜ ᱟᱢ, ᱱᱚᱰᱮ ᱜᱮ ᱟᱢ ᱥᱟᱠᱥᱮᱥ ᱵᱟᱝ ᱧᱟᱢᱟᱢ᱾ ᱟᱨ ᱟᱢ ᱡᱩᱫᱤ ᱡᱟᱦᱟᱸ ᱯᱞᱟᱴᱯᱷᱚᱨᱢ ᱨᱮᱢ ᱪᱟᱞᱟᱜᱼᱟ, ᱱᱚᱰᱮ ᱜᱮ ᱡᱩᱫᱤ ᱟᱢ ᱠᱩᱨᱩᱢᱩᱴᱩ ᱵᱟᱝ ᱮᱢ ᱪᱷᱩᱴᱟᱹᱜᱼᱟ ᱥᱮ, ᱟᱢ ᱛᱚᱠᱷᱚᱱᱮᱢ ᱞᱟᱹᱭᱟ, "ᱤᱧ ᱱᱚᱣᱟ ᱯᱞᱟᱴᱯᱷᱚᱨᱢ ᱫᱚ ᱤᱧ ᱞᱟᱹᱜᱤᱫ ᱫᱚ ᱵᱟᱝ ᱠᱟᱱᱟ᱾" ᱛᱚᱵᱮ ᱧᱮᱞ ᱯᱮ ᱜᱟᱛᱮ ᱠᱚ, ᱟᱯᱮ ᱠᱚ ᱞᱟᱹᱜᱤᱫ ᱢᱤᱫᱴᱮᱱ ᱠᱟᱛᱷᱟ ᱜᱤᱧ ᱥᱮᱭᱟᱨᱟ᱾ ᱟᱯᱮ ᱱᱤᱛᱚᱜ ᱚᱠᱟ ᱡᱟᱭᱜᱟ ᱨᱮ ᱢᱮᱱᱟᱜ ᱯᱮᱭᱟ, ᱟᱯᱮ ᱱᱚᱣᱟ ᱡᱟᱭᱜᱟ ᱨᱮ ᱢᱚᱱ ᱪᱷᱩᱣᱟᱹ ᱠᱟᱛᱮ ᱟᱯᱮ ᱵᱷᱟᱵᱟᱭ ᱯᱮ ᱡᱮ ᱤᱧ ᱱᱚᱣᱟ ᱠᱟᱹᱢᱤᱧ ᱫᱟᱲᱮᱭᱟᱜᱼᱟ ᱥᱮ ᱵᱟᱝᱟ᱾ ᱟᱯᱮ ᱢᱤᱫ ᱫᱷᱟᱣ ᱯᱩᱨᱟᱹ ᱰᱤᱥᱟᱭᱤᱰ ᱯᱮ, ᱧᱮᱞ ᱢᱮ, ᱢᱤᱫ ᱫᱷᱟᱣ ᱜᱳᱞ ᱥᱮᱴ ᱠᱟᱛᱮ ᱟᱢ ᱯᱩᱨᱟᱹ ᱵᱷᱟᱵᱟᱣ ᱩᱛᱟᱹᱨᱟᱢ ᱡᱮ ᱤᱧᱤᱧ ᱫᱟᱲᱮᱭᱟᱜᱼᱟ ᱥᱮ ᱵᱟᱝᱟ᱾ ᱟᱢ ᱡᱩᱫᱤ ᱫᱟᱲᱮᱭᱟᱜ ᱠᱷᱟᱱᱮᱢ, ᱛᱚ ᱮᱴᱟᱜ ᱢᱟᱹᱱᱢᱤ ᱦᱚᱸ ᱫᱟᱲᱮᱭᱟᱜᱼᱟᱭ᱾ ᱟᱨ ᱚᱱᱟ ᱵᱷᱟᱵᱟᱭ ᱢᱮ, ᱟᱢ ᱱᱤᱛᱚᱜ ᱱᱚᱣᱟ ᱯᱞᱟᱴᱯᱷᱚᱨᱢ ᱨᱮ ᱢᱮᱱᱟᱜ ᱢᱮᱭᱟ, ᱦᱟᱹᱱᱤ ᱦᱚᱲ ᱡᱩᱫᱤ ᱱᱚᱝᱠᱟ ᱵᱷᱤᱰᱤᱭᱳ ᱵᱮᱱᱟᱣ ᱠᱟᱛᱮ ᱟᱡ ᱥᱟᱠᱥᱮᱥ ᱧᱟᱢᱮᱜᱼᱟ ᱥᱮ ᱟᱡ ᱢᱮᱦᱱᱚᱛᱮᱜᱼᱟ ᱡᱟᱦᱟᱸ ᱛᱤᱱᱟᱹᱜ ᱜᱮ, ᱟᱡ ᱡᱩᱫᱤ ᱱᱚᱰᱮ ᱫᱟᱲᱮᱭᱟᱜ ᱠᱟᱱᱟᱭ, ᱟᱢ ᱪᱮᱫᱟᱜ ᱵᱟᱝ ᱫᱟᱲᱮᱭᱟᱜ ᱟᱢ? ᱟᱢ ᱪᱮᱫᱟᱜ ᱱᱚᱣᱟ ᱟᱲᱟᱜ ᱜᱤᱰᱤᱭᱟᱢ? ᱧᱮᱞ ᱢᱮ, ᱡᱟᱦᱟᱸᱭ ᱤᱭᱩᱴᱩᱵᱽ ᱯᱞᱟᱴᱯᱷᱚᱨᱢ ᱨᱮ ᱡᱩᱫᱤ ᱦᱮᱡ ᱟᱠᱟᱱᱟ ᱠᱚ ᱵᱷᱤᱰᱤᱭᱳ ᱵᱮᱱᱟᱣ ᱞᱟᱹᱜᱤᱫ, ᱟᱠᱚ ᱡᱟᱦᱟᱸ ᱨᱤᱞᱮᱴᱮᱰ ᱜᱮ ᱵᱷᱤᱰᱤᱭᱳ ᱵᱮᱱᱟᱣ, ᱡᱟᱦᱟᱸᱭ ᱜᱮ ᱡᱩᱫᱤ ᱦᱮᱡ ᱟᱠᱟᱱᱟ ᱤᱭᱩᱴᱩᱵᱽ ᱯᱞᱟᱴᱯᱷᱚᱨᱢ ᱨᱮ ᱵᱷᱤᱰᱤᱭᱳ ᱵᱮᱱᱟᱣ ᱞᱟᱹᱜᱤᱫ, ᱛᱚ ᱩᱱᱤ ᱡᱩᱫᱤ ᱤᱭᱩᱴᱩᱵᱽ ᱨᱮ ᱟᱡ ᱡᱩᱫᱤ ᱞᱟᱹᱭᱟᱭ ᱡᱮ ᱤᱧ ᱫᱚ ᱵᱟᱝ, ᱤᱭᱩᱴᱩᱵᱽ ᱯᱞᱟᱴᱯᱷᱚᱨᱢ ᱨᱮ ᱤᱧ ᱫᱚ ᱵᱟᱪᱷᱟᱣ ᱠᱟᱹᱫᱟᱹᱧ, ᱢᱟᱱᱮ ᱮᱢᱱᱤ ᱯᱟᱨᱴ ᱴᱟᱭᱤᱢ ᱞᱮᱠᱟ ᱤᱭᱩᱴᱩᱵᱽ ᱨᱮᱧ ᱠᱟᱹᱢᱤᱭᱟ, ᱛᱚ ᱟᱹᱰᱤ ᱱᱟᱯᱟᱭ ᱠᱟᱛᱷᱟ ᱠᱟᱱᱟ᱾ ᱪᱮᱫᱟᱜ ᱤᱧ ᱞᱟᱹᱭᱫᱟ, ᱧᱮᱞ ᱢᱮ, ᱤᱧᱟᱹᱜ ᱫᱚ ᱢᱤᱫᱴᱮᱱ ᱞᱚᱠᱠᱷᱚ ᱛᱤᱧ ᱱᱚᱝᱠᱟ ᱜᱮ, ᱤᱧ ᱚᱱᱟ ᱥᱮᱭᱟᱨ ᱵᱟᱲᱟ ᱟᱠᱟᱫ ᱜᱤᱭᱟᱹᱧ, ᱤᱧ ᱫᱚ ᱤᱭᱩᱴᱩᱵᱽ ᱯᱞᱟᱴᱯᱷᱚᱨᱢ ᱨᱮᱧ ᱦᱮᱡ ᱟᱠᱟᱱᱟ, ᱵᱟᱝ ᱯᱩᱭᱥᱟᱹ ᱤᱱᱠᱟᱢ, ᱵᱟᱝ ᱤᱡᱤ ᱤᱱᱠᱟᱢ, ᱛᱚᱵᱮ ᱤᱧᱟᱹᱜ ᱢᱤᱫᱴᱮᱱ ᱫᱚ ᱞᱚᱠᱠᱷᱚ ᱱᱚᱣᱟ ᱜᱮ, ᱤᱧ ᱤᱭᱩᱴᱩᱵᱽ ᱯᱞᱟᱴᱯᱷᱚᱨᱢ ᱨᱮ ᱦᱚᱲ ᱵᱷᱤᱰᱤᱭᱳ ᱧᱮᱞ ᱠᱮᱫ ᱵᱟᱠᱚ ᱧᱮᱞ ᱠᱮᱫ, ᱵᱷᱤᱰᱤᱭᱳᱧ ᱟᱯᱞᱳᱰᱟ᱾ ᱟᱨ ᱟᱯᱮ ᱢᱟ ᱵᱟᱲᱟᱭ ᱜᱮᱭᱟ ᱯᱮ, ᱤᱧᱟᱹᱜ ᱪᱮᱱᱮᱞ ᱢᱚᱱᱤᱴᱟᱭᱡᱮᱥᱚᱱ ᱜᱮᱭᱟ, ᱢᱚᱱᱤᱴᱟᱭᱡᱮᱥᱚᱱ ᱯᱚᱨ ᱞᱟᱹᱜᱤᱫ ᱤᱧ ᱫᱚ ᱵᱷᱤᱰᱤᱭᱳ ᱵᱟᱝ ᱤᱧ ᱟᱯᱞᱳᱰ ᱜᱮᱭᱟ᱾ ᱤᱧᱟᱹᱜ ᱱᱤᱭᱟᱹ ᱯᱨᱚᱵᱞᱮᱢ ᱜᱮ ᱛᱤᱧ, ᱪᱮᱫᱟᱜ ᱦᱮᱱᱟᱜ ᱛᱤᱧᱟᱹ ᱵᱟᱝ ᱵᱟᱲᱟᱭᱟ᱾ ᱛᱚᱵᱮ ᱢᱚᱱᱤᱴᱟᱭᱡᱮᱥᱚᱱ ᱢᱟᱲᱟᱝ ᱫᱚ ᱫᱚᱢᱮᱧ ᱵᱷᱤᱰᱤᱭᱳᱧ ᱟᱯᱞᱳᱰᱟ, ᱛᱚᱵᱮ ᱢᱚᱱᱤᱴᱟᱭᱡᱮᱥᱚᱱ ᱦᱩᱭ ᱞᱮᱠᱷᱟᱱ ᱵᱟᱝ ᱤᱧ ᱟᱯᱞᱳᱰᱟ᱾ ᱛᱚᱵᱮ ᱵᱟᱴ ᱚᱱᱠᱟ ᱫᱚ ᱠᱳᱱᱳ ᱯᱨᱚᱵᱞᱮᱢ ᱵᱟᱹᱪᱩᱜ᱾ ᱧᱮᱞ ᱢᱮ, ᱤᱱᱠᱟᱢ ᱱᱤᱭᱮ ᱫᱚ ᱠᱳᱱᱳ ᱴᱮᱱᱥᱚᱱ ᱵᱟᱝ ᱦᱟᱛᱟᱣ᱾ ᱤᱱᱠᱟᱢ ᱫᱚ ᱟᱢ ᱡᱚᱠᱷᱚᱱᱮᱢ ᱫᱟᱲᱮᱭᱟᱜᱼᱟ ᱛᱚᱠᱷᱚᱱ ᱜᱮᱢ ᱠᱚᱨᱟᱣ ᱫᱟᱲᱮᱭᱟᱜᱼᱟ ᱢᱚᱱᱮ ᱞᱮᱠᱷᱟᱱᱮ᱾ ᱛᱚᱵᱮ ᱤᱭᱩᱴᱩᱵᱽ ᱯᱞᱟᱴᱯᱷᱚᱨᱢ ᱨᱮ ᱠᱤᱝᱵᱟ ᱟᱢ ᱡᱟᱦᱟᱸ ᱯᱞᱟᱴᱯᱷᱚᱨᱢ ᱨᱮᱢ ᱪᱟᱞᱟᱜᱼᱟ, ᱤᱱᱠᱟᱢ ᱢᱟᱲᱟᱝ ᱨᱮ ᱟᱢ ᱯᱷᱟᱥᱴ ᱯᱷᱮᱥ ᱵᱷᱮᱞᱩ ᱠᱨᱤᱭᱮᱴ ᱦᱩᱭᱩᱜ ᱛᱟᱢᱟ᱾ ᱟᱨ ᱯᱷᱮᱥ ᱵᱷᱮᱞᱩ ᱡᱩᱫᱤ ᱵᱟᱝ ᱠᱨᱤᱭᱮᱴ ᱫᱟᱲᱮᱭᱟᱜ ᱟᱢ ᱥᱮ, ᱟᱢ ᱡᱟᱦᱟᱱ ᱯᱞᱟᱴᱯᱷᱚᱨᱢ ᱨᱮᱢ ᱪᱟᱞᱟᱜᱼᱟ ᱥᱮ, ᱱᱚᱰᱮ ᱜᱮ ᱟᱢ ᱟᱱᱥᱟᱠᱥᱮᱥ ᱟᱢ, ᱥᱟᱠᱥᱮᱥ ᱵᱟᱝ ᱧᱟᱢᱟᱢ᱾ ᱟᱨ ᱚᱱᱟ ᱠᱷᱟᱹᱛᱤᱨ ᱛᱮ ᱞᱟᱹᱭ ᱟᱯᱮᱭᱟᱹᱧ, ᱡᱟᱦᱟᱸ ᱯᱞᱟᱴᱯᱷᱚᱨᱢ ᱨᱮᱜᱮ ᱪᱟᱞᱟᱜ ᱯᱮ, ᱫᱷᱳᱨᱡᱚ ᱥᱟᱵ ᱠᱟᱛᱮᱫ, ᱜᱳᱞ ᱥᱮᱴ ᱠᱟᱛᱮᱫ ᱠᱟᱹᱢᱤ ᱯᱮ᱾ ᱟᱨ ᱧᱮᱞᱟᱯᱮ, ᱡᱟᱦᱟᱱ ᱯᱞᱟᱴᱯᱷᱚᱨᱢ ᱨᱮᱜᱮ ᱪᱟᱞᱟᱜ ᱯᱮ, ᱱᱚᱰᱮ ᱜᱮ ᱛᱚᱠᱷᱚᱱ ᱟᱯᱮ ᱥᱟᱠᱥᱮᱥ ᱯᱮ ᱧᱟᱢᱟᱯᱮ᱾ ᱟᱨ ᱟᱯᱮ ᱥᱟᱠᱥᱮᱥ ᱠᱷᱚᱱ ᱫᱚ ᱚᱠᱚᱭ ᱦᱚᱸ ᱵᱟᱭ ᱟᱴᱠᱟᱣ ᱫᱟᱲᱮᱭᱟᱯᱮ, ᱟᱯᱮ ᱫᱚ ᱥᱟᱠᱥᱮᱥ ᱧᱟᱢᱟᱯᱮ᱾ ᱧᱮᱞ ᱢᱮ, ᱡᱟᱦᱟᱸᱭ ᱢᱟᱹᱱᱢᱤ ᱡᱩᱫᱤ ᱡᱟᱦᱟᱱ ᱠᱟᱹᱢᱤ ᱛᱟᱭᱱᱚᱢ ᱨᱮ ᱠᱩᱨᱩᱢᱩᱴᱩ ᱪᱷᱩᱴᱟᱹᱜ ᱟᱭ, ᱩᱱᱤ ᱢᱟᱹᱱᱢᱤ ᱫᱚ ᱠᱟᱹᱢᱤ ᱫᱚ ᱧᱟᱢ ᱜᱮᱭᱟᱭ᱾ ᱪᱮᱫᱟᱜ ᱥᱮ ᱟᱭᱟᱜ ᱩᱱᱟᱹᱜ ᱢᱟᱱᱮ ᱪᱮᱥᱴᱟᱭᱮᱫᱟᱭ ᱥᱮ ᱟᱡ ᱩᱱᱟᱹᱜ ᱠᱩᱨᱩᱢᱩᱴᱩ ᱪᱷᱩᱴᱟᱹᱣ ᱠᱟᱱᱟᱭ, ᱩᱱᱤ ᱱᱚᱰᱮ ᱪᱤᱠᱟᱹᱛᱮ ᱯᱷᱮᱞᱚᱜᱼᱟᱭ? ᱧᱮᱞ ᱢᱮ, ᱡᱟᱦᱟᱸᱭ ᱢᱤᱫᱴᱮᱱ ᱵᱚᱞ ᱛᱳᱭᱨᱤ ᱞᱮᱫ ᱫᱚᱭ, ᱵᱚᱞ ᱠᱤᱝᱵᱟ ᱡᱟᱦᱟᱸᱭ ᱮᱨᱳᱯᱞᱮᱱ ᱛᱳᱭᱨᱤ ᱞᱮᱫᱼᱟ ᱠᱚ, ᱠᱤᱝᱵᱟ ᱡᱟᱦᱟᱱ ᱡᱤᱱᱤᱥ ᱜᱮ ᱛᱳᱭᱨᱤ ᱞᱮᱫ, ᱡᱚᱠᱷᱚᱱ ᱜᱮ ᱡᱟᱦᱟᱱ ᱡᱤᱱᱤᱥ ᱛᱮᱭᱟᱨᱟᱭ, ᱚᱱᱟ ᱛᱮᱭᱟᱨ ᱢᱟᱲᱟᱝ ᱨᱮ ᱧᱮᱞᱟᱢ ᱟᱡ ᱦᱟᱡᱟᱨ ᱦᱟᱡᱟᱨ ᱵᱟᱨ ᱦᱚᱭᱛᱳ ᱯᱷᱮᱞ ᱟᱠᱟᱱᱟᱭ, ᱯᱷᱮᱞ ᱯᱚᱨ ᱦᱚᱭᱛᱳ ᱛᱮᱭᱟᱨ ᱟᱠᱟᱫᱟ, ᱟᱨ ᱮᱢᱚᱱ ᱛᱮᱭᱟᱨ ᱟᱠᱟᱫᱟᱭ ᱟᱨ ᱮᱢᱚᱱ ᱮᱢᱚᱱ ᱦᱟᱡᱟᱨ ᱦᱟᱡᱟᱨ ᱵᱟᱨ ᱪᱮᱫᱠᱟ ᱠᱟᱛᱮ ᱯᱷᱮᱞ ᱮᱱᱟᱭ, ᱚᱱᱟ ᱨᱮᱱᱟᱜ ᱯᱷᱮᱞ ᱠᱷᱚᱱ ᱟᱡ ᱢᱤᱫᱴᱤᱡ ᱢᱤᱫᱴᱤᱡ ᱩᱰᱩᱠ ᱠᱟᱫᱟᱭ, ᱤᱧ ᱱᱚᱣᱟ ᱪᱮᱫ ᱤᱧ ᱜᱟᱹᱞᱛᱤ ᱞᱮᱜᱼᱟ, ᱪᱮᱫ ᱤᱧ ᱵᱷᱩᱞ ᱞᱮᱜᱼᱟ, ᱪᱮᱫ ᱨᱚᱝ ᱰᱤᱥᱤᱡᱮᱱ ᱦᱟᱛᱟᱣ ᱞᱮᱱᱟ, ᱱᱚᱣᱟ ᱵᱟᱝ ᱤᱧ ᱦᱟᱛᱟᱭᱟ᱾ ᱟᱨ ᱱᱚᱣᱟ ᱚᱱᱠᱟ ᱱᱚᱝᱠᱟ ᱱᱚᱝᱠᱟ ᱛᱮᱜᱮ ᱦᱟᱡᱟᱨᱴᱤ ᱦᱚᱭᱛᱳ ᱫᱮᱠᱷᱟ ᱡᱟᱵᱮ ᱥᱩᱛᱨᱚ ᱩᱰᱩᱠ ᱠᱟᱫᱟ᱾ ᱟᱨ ᱱᱚᱰᱮ ᱠᱷᱚᱱᱟᱜ ᱜᱮ ᱮᱢᱚᱱ ᱟᱫᱚ ᱛᱮᱭᱟᱨ ᱟᱠᱟᱫᱟᱭ ᱡᱮ ᱢᱤᱫᱴᱤᱝ ᱵᱚᱞ ᱦᱚᱸ ᱩᱰᱩᱠ ᱠᱟᱱᱟ, ᱠᱤᱝᱵᱟ ᱢᱤᱫᱴᱤᱝ ᱴᱤᱵᱷᱤ ᱦᱚᱸ ᱛᱮᱭᱟᱨ ᱟᱠᱟᱱᱟ, ᱢᱤᱫᱴᱤᱝ ᱮᱨᱳᱯᱞᱮᱱ ᱦᱚᱸ ᱱᱚᱝᱠᱟ ᱠᱟᱛᱮ ᱜᱮ ᱛᱮᱭᱟᱨ ᱟᱠᱟᱫᱟ ᱠᱚ᱾ ᱛᱚ ᱟᱯᱮ ᱦᱚᱸ ᱟᱯᱮ ᱪᱮᱫ ᱜᱟᱹᱞᱛᱤ ᱫᱟᱯᱮ, ᱚᱱᱟ ᱜᱟᱹᱞᱛᱤ ᱟᱯᱮ ᱥᱟᱵ ᱧᱟᱢ ᱦᱩᱭᱩᱜ ᱛᱟᱯᱮᱭᱟ᱾ ᱥᱟᱵ ᱧᱟᱢ ᱠᱟᱛᱮ ᱛᱟᱨᱯᱚᱨᱮ ᱟᱯᱮ ᱱᱚᱝᱠᱟ ᱨᱤᱞᱮᱴᱮᱰ ᱜᱮ ᱠᱚᱨᱟᱣ ᱦᱩᱭᱩᱜ ᱛᱟᱯᱮᱭᱟ᱾ ᱛᱚᱠᱷᱚᱱ ᱜᱮ ᱧᱮᱞᱟᱯᱮ ᱟᱯᱮ ᱦᱚᱸ ᱫᱟᱲᱮᱭᱟᱜ ᱠᱟᱱᱟ ᱯᱮ, ᱡᱮ ᱮᱴᱟᱜ ᱦᱚᱲ ᱫᱟᱲᱮᱭᱟᱜ ᱠᱟᱱᱟ ᱢᱮᱱᱛᱮ ᱤᱧᱤᱧ ᱵᱟᱝ ᱫᱟᱲᱮᱭᱟᱜᱼᱟ, ᱱᱚᱝᱠᱟ ᱫᱚ ᱛᱤᱥ ᱦᱚᱸ ᱵᱟᱝ ᱦᱩᱭ ᱠᱟᱱᱟ ᱟᱨ ᱵᱟᱝ ᱦᱩᱭᱩᱜ ᱜᱮᱭᱟ᱾ ᱟᱡ ᱦᱚᱸ ᱢᱟᱹᱱᱢᱤ ᱠᱟᱱᱟᱭ, ᱟᱢ ᱦᱚᱸ ᱢᱟᱹᱱᱢᱤ ᱠᱟᱱᱟᱢ᱾ ᱟᱡ ᱡᱩᱫᱤ ᱠᱚᱨᱟᱣ ᱫᱟᱲᱮᱭᱟᱜᱼᱟᱭ, ᱛᱚ ᱟᱢ ᱪᱮᱫᱟᱜ ᱵᱟᱝ ᱫᱟᱲᱮᱭᱟᱜᱼᱟᱢ? ᱟᱢ ᱫᱚ ᱪᱤᱞᱤ ᱠᱟᱱᱟᱢ? ᱟᱢ ᱫᱚ ᱪᱮᱫ ᱤᱧ ᱞᱟᱹᱭᱫᱟ, ᱟᱢ ᱫᱚ ᱮᱱᱤᱢᱮᱞ ᱯᱚᱨᱡᱟᱭ ᱨᱮᱢ ᱯᱟᱲᱟᱜ ᱠᱟᱱᱟ? ᱚᱱᱠᱟ ᱱᱤᱥᱪᱚᱭ ᱵᱟᱝ ᱠᱟᱱᱟ᱾ ᱟᱢ ᱦᱚᱸ ᱢᱤᱫᱴᱮᱱ ᱨᱚᱠᱛᱚ ᱢᱟᱝᱥᱚ, ᱵᱤᱵᱮᱠ ᱵᱩᱫᱽᱫᱷᱤ ᱢᱚᱥᱛᱤᱥᱠᱚ ᱡᱷᱚᱛᱚ ᱢᱮᱱᱟᱜ ᱛᱟᱢᱟ, ᱵᱨᱮᱱ ᱵᱩᱫᱽᱫᱷᱤ ᱡᱷᱚᱛᱚ ᱢᱮᱱᱟᱜ ᱛᱟᱢᱟ᱾ ᱟᱨ ᱟᱢ ᱡᱩᱫᱤ ᱵᱟᱝ ᱫᱟᱲᱮᱭᱟᱜ ᱟᱢ, ᱛᱚ ᱪᱤᱠᱟᱹ ᱠᱟᱛᱮ ᱦᱩᱭᱩᱜᱼᱟ? ᱚᱱᱟ ᱫᱚ ᱛᱤᱥ ᱦᱚᱸ ᱵᱟᱝ ᱦᱩᱭᱩᱜᱼᱟ᱾ ᱟᱢ ᱦᱚᱸᱢ ᱫᱟᱲᱮᱭᱟᱜᱼᱟ, ᱤᱧ ᱦᱚᱸᱧ ᱫᱟᱲᱮᱭᱟᱜᱼᱟ, ᱡᱷᱚᱛᱚ ᱦᱚᱲ ᱜᱮ, ᱟᱭᱢᱟ ᱦᱚᱲ ᱜᱮ ᱫᱟᱲᱮᱭᱟᱜᱼᱟ ᱠᱚ᱾ ᱡᱟᱦᱟᱸᱭ ᱜᱮ ᱱᱤᱭᱟᱹ ᱵᱷᱤᱰᱤᱭᱳ ᱧᱮᱞᱮᱫᱼᱟ ᱯᱮ, ᱤᱧ ᱧᱮᱞ ᱢᱮ, ᱤᱧ ᱮᱵᱷᱨᱤ ᱵᱷᱤᱰᱤᱭᱳ ᱨᱮᱜᱮ ᱢᱳᱴᱤᱵᱷᱮᱥᱚᱱ ᱨᱤᱞᱮᱴᱮᱰ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱡᱟᱦᱟᱸ ᱠᱟᱛᱷᱟ ᱜᱮ ᱛᱟᱦᱮᱱ ᱜᱮᱭᱟ ᱥᱮ, ᱚᱱᱟ ᱠᱟᱛᱷᱟ ᱠᱚᱜᱮ ᱟᱯᱮᱧ ᱥᱮᱭᱟᱨ ᱟᱯᱮ ᱜᱮᱭᱟ, ᱪᱟᱦᱮ ᱟᱯᱮ ᱟᱸᱡᱚᱢ ᱪᱟᱦᱮ ᱵᱟᱯᱮ ᱟᱸᱡᱚᱢ, ᱤᱧᱟᱹᱜ ᱱᱚᱣᱟ ᱠᱳᱱᱳ ᱫᱤᱠᱠᱚᱛ ᱵᱟᱝ, ᱤᱧᱟᱹᱜ ᱯᱷᱚᱨᱚᱠ ᱵᱟᱝ ᱯᱟᱲᱟᱜ ᱜᱮᱭᱟ᱾ ᱛᱚᱵᱮ ᱤᱧ ᱢᱟᱧ ᱞᱟᱹᱭ ᱜᱮᱭᱟ, ᱤᱧ ᱤᱭᱩᱴᱩᱵᱽ ᱯᱞᱟᱴᱯᱷᱚᱨᱢ ᱨᱮᱫᱚᱧ ᱦᱮᱡ ᱟᱠᱟᱱᱟ ᱞᱚᱝ ᱴᱟᱨᱢ ᱫᱷᱟᱹᱨᱤᱡ ᱠᱟᱹᱢᱤ ᱞᱟᱹᱜᱤᱫ᱾ ᱛᱚ ᱤᱭᱩᱴᱩᱵᱽ ᱯᱞᱟᱴᱯᱷᱚᱨᱢ ᱨᱮᱫᱚ ᱠᱟᱹᱡ ᱢᱟᱱᱮ ᱪᱮᱫ ᱤᱧ ᱞᱟᱹᱭᱟ, ᱦᱮᱡ ᱮᱱᱟᱹᱧ ᱢᱟᱱᱮ ᱠᱟᱹᱢᱤ ᱠᱤᱫᱟᱹᱧ ᱟᱨ ᱵᱟᱜᱟᱭᱱᱟᱹᱧ, ᱟᱨᱚ ᱛᱤᱥᱤᱧ ᱦᱤᱡᱩᱜᱼᱟ, ᱚᱱᱠᱟ ᱫᱚ ᱵᱟᱝᱟ᱾ ᱤᱧ ᱫᱚ ᱤᱭᱩᱴᱩᱵᱽ ᱯᱞᱟᱴᱯᱷᱚᱨᱢ ᱨᱮᱧ ᱦᱮᱡ ᱟᱠᱟᱱᱟ ᱠᱟᱹᱢᱤᱭᱟᱹᱧ ᱟᱨ ᱟᱯᱮ ᱠᱚ ᱞᱟᱹᱜᱤᱫ ᱵᱷᱤᱰᱤᱭᱳᱧ ᱟᱹᱜᱩᱭᱟ᱾ ᱟᱨ ᱤᱧᱟᱹᱜ ᱵᱷᱤᱰᱤᱭᱳ ᱧᱮᱞ ᱠᱮᱫ ᱵᱟᱠᱚ ᱧᱮᱞ ᱠᱮᱫ, ᱤᱧᱟᱹᱜ ᱢᱤᱫᱴᱮᱱ ᱜᱮ ᱞᱚᱠᱠᱷᱚ, ᱤᱧ ᱱᱤᱭᱟᱹ ᱥᱚᱢᱚᱭ ᱵᱷᱤᱰᱤᱭᱳᱧ ᱵᱮᱱᱟᱣᱮᱫᱟ᱾ ᱟᱨ ᱛᱤᱥ ᱱᱚᱝᱠᱟ ᱛᱤᱱᱟᱹᱜ ᱫᱤᱱ ᱛᱟᱦᱮᱱᱟ, ᱚᱱᱠᱟ ᱜᱮ ᱵᱷᱤᱰᱤᱭᱳᱧ ᱵᱮᱱᱟᱣ ᱞᱮᱠᱟ ᱜᱤᱧ ᱛᱟᱦᱮᱱᱟ᱾ ᱤᱧ ᱪᱟᱦᱮ ᱥᱟᱯᱳᱨᱴ ᱤᱧ ᱧᱟᱢᱟ ᱟᱯᱮ ᱴᱷᱮᱱ ᱠᱷᱚᱱ ᱟᱨ ᱪᱟᱦᱮ ᱵᱟᱝ ᱤᱧ ᱧᱟᱢᱟ, ᱚᱱᱟ ᱞᱤᱭᱮ ᱫᱚ ᱠᱳᱱᱳ ᱤᱧᱟᱹᱜ ᱯᱨᱚᱵᱞᱮᱢ ᱵᱟ ᱚᱱᱟ ᱞᱤᱭᱮ ᱫᱚ ᱤᱧ ᱟᱯᱮ ᱴᱷᱮᱱ ᱵᱷᱤᱠ ᱵᱟᱝ ᱢᱟᱜᱟᱭ ᱫᱚᱧ ᱡᱮ ᱤᱧ ᱥᱟᱯᱳᱨᱴᱤᱧ ᱯᱮ, ᱤᱧᱟᱹᱜ ᱵᱷᱤᱰᱤᱭᱳ ᱠᱚ ᱪᱮᱫᱟᱜ ᱵᱟᱯᱮ ᱧᱮᱞᱟ ᱯᱮ, ᱱᱚᱝᱠᱟ ᱫᱚ ᱵᱟᱝᱟ᱾ ᱤᱧᱟᱹᱜ ᱫᱚ ᱢᱤᱫᱴᱮᱱ ᱜᱮ ᱞᱚᱠᱠᱷᱚ ᱛᱤᱧ ᱡᱮ ᱤᱧ ᱤᱭᱩᱴᱩᱵᱽ ᱨᱮ ᱵᱷᱤᱰᱤᱭᱳᱧ ᱠᱚᱨᱟᱣᱟ, ᱤᱧᱟᱹᱜ ᱵᱷᱤᱰᱤᱭᱳ ᱠᱚ ᱤᱧ ᱪᱟᱦᱮ ᱤᱧ ᱱᱤᱛᱚᱜ ᱵᱟᱝ ᱤᱧ ᱧᱮᱞᱟ, ᱤᱧ ᱪᱮᱫ ᱞᱮᱠᱟ ᱵᱷᱤᱰᱤᱭᱳᱧ ᱠᱚᱨᱟᱣ ᱠᱟᱜᱼᱟ, ᱱᱚᱣᱟ ᱠᱚ ᱛᱟᱦᱮᱱ ᱛᱤᱧᱟᱹ ᱤᱧᱟᱹᱜ ᱵᱷᱤᱰᱤᱭᱳ᱾ ᱤᱭᱩᱴᱩᱵᱽ ᱡᱩᱫᱤ ᱵᱟᱭᱪᱟᱱᱥ ᱵᱮᱱᱰᱚᱜᱼᱟ ᱥᱮ ᱵᱚᱱᱫᱚᱜᱼᱟ, ᱛᱟᱦᱚᱞᱮ ᱤᱧᱟᱹᱜ ᱵᱷᱤᱰᱤᱭᱳ ᱠᱚ ᱰᱤᱞᱤᱴᱚᱜᱼᱟ᱾ ᱟᱨ ᱡᱩᱫᱤ ᱤᱭᱩᱴᱩᱵᱽ ᱯᱞᱟᱴᱯᱷᱚᱨᱢ ᱱᱚᱝᱠᱟ ᱜᱮ ᱛᱟᱦᱮᱱᱟ, ᱛᱚ ᱤᱧ ᱥᱟᱵ ᱢᱮ ᱱᱚᱰᱮ ᱡᱩᱫᱤ 20 ᱵᱚᱪᱷᱚᱨ, 30 ᱵᱚᱪᱷᱚᱨ, 40 ᱵᱚᱪᱷᱚᱨ ᱯᱚᱨᱡᱚᱱᱛᱚ ᱠᱟᱹᱢᱤᱭᱟᱹᱧ, ᱡᱩᱫᱤ ᱵᱟᱧᱪᱟᱣᱤᱧ ᱛᱟᱦᱮᱱᱟ, ᱩᱱᱫᱤᱱ ᱠᱟᱹᱢᱤ, ᱩᱱᱫᱤᱱ ᱵᱷᱤᱰᱤᱭᱳ ᱛᱟᱦᱮᱱ ᱛᱤᱧᱟᱹ, ᱤᱧᱟᱹᱜ ᱵᱷᱤᱰᱤᱭᱳ ᱪᱟᱦᱮ ᱧᱮᱞ ᱛᱤᱧᱟᱹ ᱠᱚ ᱪᱟᱦᱮ ᱵᱟᱠᱚ ᱧᱮᱞ ᱛᱤᱧᱟᱹ ᱠᱚ, ᱛᱟᱦᱮᱱ ᱛᱤᱧᱟ᱾ ᱛᱚ ᱤᱧᱟᱹᱜ ᱵᱷᱤᱰᱤᱭᱳ ᱤᱧ ᱡᱮ ᱠᱚᱨᱟᱣ ᱞᱮᱜᱼᱟ ᱱᱚᱝᱠᱟ, ᱪᱮᱫ ᱠᱟᱱ ᱨᱤᱞᱮᱴᱮᱰ ᱵᱷᱤᱰᱤᱭᱳᱧ ᱠᱚᱨᱟᱣ ᱠᱟᱜᱼᱟ, ᱪᱮᱫ ᱠᱟᱱ ᱨᱤᱞᱮᱴᱮᱰ ᱟᱯᱮ ᱠᱚ ᱢᱚᱱᱮᱨ ᱠᱟᱛᱷᱟᱧ ᱥᱮᱭᱟᱨ ᱠᱟᱯᱮᱭᱟ᱾ ᱮᱵᱟᱨᱮ ᱟᱯᱮ ᱠᱚ ᱪᱮᱫ ᱚᱱᱟ ᱠᱷᱚᱱᱟᱜ ᱨᱤᱯᱞᱟᱭ ᱮᱢ ᱠᱟᱱᱟ ᱯᱮ ᱥᱮ ᱵᱟᱯᱮ ᱮᱢ ᱠᱟᱱᱟ ᱯᱮ᱾ ᱮᱵᱟᱨᱮ ᱱᱚᱣᱟ ᱠᱚ ᱤᱧᱟᱹᱜ ᱵᱷᱤᱰᱤᱭᱳ ᱢᱟ ᱛᱮᱭᱟᱨ ᱠᱟᱛᱮ ᱛᱟᱦᱮᱸᱭᱮᱱ ᱛᱤᱧᱟ, ᱤᱧ ᱢᱟ ᱵᱟᱝᱟ ᱡᱮ ᱱᱚᱣᱟ ᱵᱷᱤᱰᱤᱭᱳᱧ ᱛᱮᱭᱟᱨ ᱠᱮᱫᱟ ᱟᱨᱚ ᱵᱷᱤᱰᱤᱭᱳᱧ ᱰᱤᱞᱤᱴ ᱜᱤᱰᱤ ᱠᱮᱫᱟ, ᱱᱚᱝᱠᱟ ᱫᱚ ᱵᱟᱝ᱾ ᱤᱧᱟᱹᱜ ᱵᱷᱤᱰᱤᱭᱳ ᱵᱟᱠᱚ ᱧᱮᱞᱮᱫ ᱛᱤᱧᱟ ᱠᱚ, ᱵᱟᱠᱚ ᱠᱩᱥᱤᱭᱟᱜ ᱠᱟᱱᱟ ᱠᱚ, ᱵᱷᱤᱰᱤᱭᱳ ᱵᱟᱝ ᱠᱚ ᱠᱩᱥᱤᱭᱟᱜ ᱠᱟᱱᱟ ᱠᱚ, ᱤᱧ ᱵᱟᱝ ᱤᱧ ᱧᱮᱞᱟ ᱥᱮ ᱵᱟᱝ ᱤᱧ ᱛᱮᱭᱟᱨᱟ᱾ ᱟᱫᱚ ᱦᱚᱲ ᱠᱚ ᱵᱟᱠᱚ ᱥᱟᱯᱳᱨᱴᱤᱝ ᱠᱟᱱᱟ ᱠᱚ, ᱵᱷᱤᱰᱤᱭᱳ ᱛᱮᱭᱟᱨ ᱠᱟᱛᱮ ᱪᱮᱫ ᱤᱱᱠᱟᱢ ᱦᱚᱸ ᱵᱟᱝ ᱫᱟᱲᱮᱭᱟᱜ ᱠᱟᱱᱟ, ᱤᱱᱠᱟᱢ ᱦᱚᱸ ᱵᱷᱟᱹᱜᱤ ᱴᱷᱤᱠ ᱛᱮ ᱵᱟᱝ ᱦᱩᱭᱩᱜ ᱠᱟᱱᱟ᱾ ᱧᱮᱞ ᱢᱮ, ᱤᱭᱩᱴᱩᱵᱽ ᱯᱞᱟᱴᱯᱷᱚᱨᱢ ᱨᱮ ᱤᱱᱠᱟᱢ ᱞᱟᱹᱜᱤᱫ ᱡᱩᱫᱤ ᱦᱮᱡ ᱟᱠᱟᱱᱟᱢ, ᱛᱟᱦᱚᱞᱮ ᱦᱟᱹᱱᱠᱩ ᱡᱮ ᱡᱟᱦᱟᱸ ᱱᱤᱛᱚᱜ ᱮᱞᱵᱟᱢ ᱠᱚ ᱨᱤᱵᱷᱤᱭᱩ ᱫᱟᱠᱚ, ᱨᱳᱥᱴᱤᱝ ᱠᱚ ᱵᱮᱱᱟᱣ ᱫᱟᱠᱚ, ᱱᱚᱝᱠᱟ ᱨᱤᱞᱮᱴᱮᱰ ᱵᱷᱤᱰᱤᱭᱳ ᱵᱮᱱᱟᱣ ᱢᱮ, ᱚᱵᱚᱥᱥᱳᱭ ᱤᱭᱩᱴᱩᱵᱽ ᱨᱮ ᱢᱤᱫ ᱫᱤᱱ ᱨᱮ ᱥᱟᱠᱥᱮᱥ ᱮᱢ ᱧᱟᱢᱟ᱾ ᱟᱢ ᱵᱮᱥᱤ 10-20ᱴᱤ ᱵᱷᱤᱰᱤᱭᱳ ᱡᱩᱫᱤ ᱟᱢ ᱢᱮᱦᱱᱚᱛ ᱠᱟᱛᱮᱢ ᱵᱮᱱᱟᱣᱟ ᱥᱮ, ᱟᱢ 10-20ᱴᱤ ᱵᱷᱤᱰᱤᱭᱳ ᱨᱮᱜᱮ ᱢᱚᱱᱤᱴᱟᱭᱡᱮᱥᱚᱱ ᱚᱱ ᱠᱟᱛᱮ ᱦᱚᱸ ᱟᱪᱪᱷᱟ ᱠᱷᱟᱥᱟ ᱟᱨᱱᱤᱝ ᱦᱚᱸᱢ ᱫᱟᱲᱮᱭᱟᱜ ᱜᱮᱭᱟ᱾ ᱟᱨ ᱱᱚᱝᱠᱟ ᱨᱤᱞᱮᱴᱮᱰ ᱵᱷᱤᱰᱤᱭᱳ ᱵᱮᱱᱟᱣ ᱤᱫᱤ ᱞᱮᱠᱷᱟᱱ ᱱᱤᱛᱚᱜ ᱡᱮᱨᱚᱠᱚᱢ ᱵᱮᱱᱟᱣ ᱮᱫᱟᱭ ᱢᱟᱨᱟᱱᱰᱤ ᱵᱟᱠᱷᱩᱞ, ᱱᱚᱛᱮ ᱞᱩᱨᱩ ᱜᱚᱭ, ᱱᱚᱛᱮ ᱥᱟᱱᱛᱟᱞᱤ ᱵᱨᱳ, ᱱᱚᱛᱮ ᱦᱤᱲᱤᱧ ᱠᱮᱫᱟᱹᱧ, ᱥᱟᱱᱛᱟᱞᱤ ᱵᱨᱳ, ᱚᱱᱠᱟ ᱟᱹᱰᱤ ᱟᱭᱢᱟ ᱨᱳᱥᱴᱤᱝ ᱪᱮᱱᱮᱞ ᱜᱮ ᱢᱮᱱᱟᱜ ᱠᱚᱣᱟ ᱟᱵᱚ ᱥᱟᱱᱛᱟᱞᱤ ᱞᱮᱝᱜᱩᱭᱮᱡᱽ ᱛᱮ᱾ ᱦᱤᱱᱫᱤ ᱞᱮᱝᱜᱩᱭᱮᱡᱽ ᱛᱮᱢᱟ ᱢᱮᱱᱟᱜ ᱠᱚᱜᱮᱭᱟ, ᱵᱟᱴ ᱵᱮᱝᱜᱚᱞᱤ ᱞᱮᱝᱜᱩᱭᱮᱡᱽ ᱛᱮᱦᱚᱸ ᱢᱮᱱᱟᱜ ᱠᱚᱣᱟ, ᱚᱱᱟ ᱠᱷᱚᱱ ᱟᱫᱟᱨᱥ ᱞᱮᱝᱜᱩᱭᱮᱡᱽ ᱛᱮᱦᱚᱸ ᱢᱮᱱᱟᱜ ᱠᱚᱣᱟ, ᱵᱟᱴ ᱟᱵᱚ ᱥᱟᱱᱛᱟᱞᱤ ᱞᱮᱝᱜᱩᱭᱮᱡᱽ ᱛᱮᱦᱚᱸ ᱢᱮᱱᱟᱜ ᱠᱚᱣᱟ᱾ ᱟᱨ ᱱᱩᱠᱩ ᱱᱚᱝᱠᱟ ᱨᱤᱞᱮᱴᱮᱰ ᱵᱷᱤᱰᱤᱭᱳ ᱵᱮᱱᱟᱣ ᱫᱟᱠᱚ, ᱟᱨ ᱟᱭᱢᱟ ᱫᱤᱱ ᱨᱮᱦᱚᱸ ᱵᱷᱤᱰᱤᱭᱳ ᱠᱚ ᱱᱚᱝᱠᱟ ᱜᱮ ᱵᱮᱱᱟᱣ ᱜᱮᱭᱟ ᱠᱚ᱾ ᱛᱚᱵᱮ ᱧᱮᱞ ᱵᱮᱱ, ᱱᱚᱝᱠᱟᱱ ᱨᱤᱞᱮᱴᱮᱰ ᱦᱚᱲ ᱠᱚ ᱡᱩᱫᱤ ᱟᱯᱮ ᱯᱷᱚᱞᱳ ᱠᱚᱣᱟ ᱯᱮ ᱥᱮ ᱱᱚᱝᱠᱟᱱ ᱨᱤᱞᱮᱴᱮᱰ ᱡᱩᱫᱤ ᱟᱯᱮ ᱦᱚᱸ ᱵᱷᱤᱰᱤᱭᱳ ᱵᱮᱱᱟᱣᱟ ᱯᱮ, ᱛᱟᱦᱚᱞᱮ ᱟᱯᱮ ᱦᱚᱸ ᱤᱭᱩᱴᱩᱵᱽ ᱯᱞᱟᱴᱯᱷᱚᱨᱢ ᱨᱮ ᱟᱹᱰᱤ ᱞᱚᱜᱚᱱ ᱜᱮ ᱥᱟᱠᱥᱮᱥ ᱯᱮ ᱫᱟᱲᱮᱭᱟᱜᱼᱟ᱾ ᱛᱚᱵᱮ ᱤᱧ ᱞᱮᱠᱟ, ᱤᱧ ᱡᱮᱨᱚᱠᱚᱢ, ᱤᱧ ᱫᱚ ᱢᱟᱱᱮ ᱥᱮᱨᱚᱠᱚᱢ ᱨᱳᱥᱴᱤᱝ ᱨᱤᱞᱮᱴᱮᱰ ᱵᱷᱤᱰᱤᱭᱳ ᱵᱟᱝ ᱤᱧ ᱵᱮᱱᱟᱣ ᱠᱟᱫᱟ ᱮᱠᱷᱚᱱ ᱯᱚᱨᱡᱚᱱᱛᱚ᱾ ᱛᱚᱵᱮ ᱦᱮᱸ ᱪᱚ, ᱛᱟᱭᱱᱚᱢ ᱛᱮ ᱵᱮᱱᱟᱣ ᱫᱟᱲᱮᱭᱟᱜᱼᱟ ᱥᱮ ᱵᱟᱝ, ᱚᱱᱟ ᱫᱚ ᱵᱟᱝ ᱤᱧ ᱞᱟᱹᱭ ᱫᱟᱲᱮᱭᱟᱜ ᱠᱟᱱᱟ᱾ ᱛᱚᱵᱮ ᱵᱮᱱᱟᱣ ᱦᱚᱸ ᱫᱟᱲᱮᱭᱟᱜ ᱜᱮᱭᱟ, ᱵᱟᱝ ᱦᱚᱸᱧ ᱵᱮᱱᱟᱣ ᱦᱚᱸ ᱫᱟᱲᱮᱭᱟᱜ ᱜᱮᱭᱟ, ᱤᱧᱟᱹᱜ ᱫᱚ ᱠᱳᱱᱳ ᱜᱮᱨᱮᱱᱴᱤ ᱵᱟᱹᱪᱩᱜᱼᱟ᱾ ᱛᱚᱵᱮ ᱚᱱᱟ ᱫᱚ ᱱᱤᱡᱮ ᱪᱮᱛᱟᱱ ᱨᱮᱜᱮ ᱰᱤᱯᱮᱱᱰ ᱜᱮᱭᱟᱭ᱾ ᱛᱚᱵᱮ ᱤᱧ ᱡᱩᱫᱤᱧ ᱢᱚᱱᱮᱭᱟ ᱡᱮ ᱵᱮᱱᱟᱣᱟᱹᱧ, ᱵᱮᱱᱟᱣᱟᱹᱧ, ᱤᱧ ᱡᱩᱫᱤ ᱢᱚᱱᱮᱭᱟᱹᱧ ᱡᱮ ᱵᱟᱝ ᱵᱮᱱᱟᱣᱟᱹᱧ, ᱵᱟᱝ ᱵᱮᱱᱟᱣᱟᱹᱧ, ᱵᱟᱝ ᱵᱮᱱᱟᱣᱟᱹᱧ, ᱚᱠᱚᱭ ᱦᱚᱸ ᱪᱮᱫ ᱪᱤᱠᱟᱹ ᱫᱟᱲᱮᱭᱟᱜᱼᱟ? ᱟᱢ ᱡᱮᱨᱚᱠᱚᱢ ᱵᱷᱟᱵᱟᱭᱟᱢ, ᱟᱢ ᱡᱮᱨᱚᱠᱚᱢ ᱵᱷᱤᱰᱤᱭᱳ ᱵᱮᱱᱟᱣ ᱥᱟᱱᱟ ᱢᱮᱭᱟ, ᱟᱢ ᱱᱚᱝᱠᱟ ᱜᱮ ᱵᱷᱤᱰᱤᱭᱳ ᱵᱮᱱᱟᱣ ᱢᱮ᱾ ᱚᱠᱚᱭ ᱦᱚᱸ ᱤᱭᱩᱴᱩᱵᱽ ᱯᱞᱟᱴᱯᱷᱚᱨᱢ ᱫᱚ ᱚᱠᱚᱭ ᱦᱚᱸ ᱵᱟᱭ ᱞᱟᱹᱭᱟᱢᱟ ᱡᱮ ᱟᱢ ᱫᱚ ᱱᱚᱣᱟ ᱚᱱᱠᱟ ᱨᱤᱞᱮᱴᱮᱰ ᱵᱷᱤᱰᱤᱭᱳ ᱵᱮᱱᱟᱣ ᱫᱟᱢ ᱥᱮ ᱦᱟᱱᱠᱟ ᱨᱤᱞᱮᱴᱮᱰ ᱵᱷᱤᱰᱤᱭᱳ ᱵᱮᱱᱟᱣ ᱫᱟᱢ᱾ ᱟᱢ ᱪᱮᱫ ᱞᱮᱠᱟ ᱵᱷᱤᱰᱤᱭᱳ ᱵᱮᱱᱟᱣ ᱫᱟᱲᱮᱭᱟᱜᱼᱟᱢ, ᱱᱚᱝᱠᱟ ᱨᱤᱞᱮᱴᱮᱰ ᱜᱮ ᱵᱷᱤᱰᱤᱭᱳ ᱵᱮᱱᱟᱣ ᱢᱮ ᱟᱨ ᱱᱚᱝᱠᱟ ᱨᱤᱞᱮᱴᱮᱰ ᱵᱷᱤᱰᱤᱭᱳ ᱜᱮ ᱟᱯᱞᱳᱰ ᱢᱮ, ᱟᱢ ᱡᱮᱨᱚᱠᱚᱢ ᱮᱢ ᱫᱟᱲᱮᱭᱟᱜᱼᱟ᱾ ᱛᱚ ᱤᱧ ᱤᱧᱟᱹᱜ ᱢᱚᱱᱮ ᱛᱚᱨᱚᱯ ᱠᱷᱚᱱ ᱟᱯᱮ ᱢᱤᱫᱴᱮᱱ ᱠᱟᱛᱷᱟ ᱜᱤᱧ ᱥᱮᱭᱟᱨ ᱟᱯᱮᱭᱟ ᱥᱮ ᱢᱤᱫᱴᱮᱱ ᱥᱚᱱᱫᱮᱥ ᱜᱤᱧ ᱮᱢᱟ ᱯᱮᱭᱟ, ᱟᱯᱮ ᱡᱩᱫᱤ ᱤᱭᱩᱴᱩᱵᱽ ᱯᱞᱟᱴᱯᱷᱚᱨᱢ ᱨᱮ ᱠᱟᱹᱢᱤ ᱥᱟᱱᱟᱭᱮᱫ ᱯᱮᱭᱟ ᱥᱮ, 100 ᱥᱟᱵᱥᱠᱨᱟᱭᱵᱟᱨ ᱫᱚ ᱪᱮᱫ, ᱟᱯᱮ ᱤᱭᱩᱴᱩᱵᱽ ᱨᱮ 1000 ᱥᱟᱵᱥᱠᱨᱟᱭᱵᱟᱨ, 1 ᱞᱟᱠᱷ ᱥᱟᱵᱥᱠᱨᱟᱭᱵᱟᱨ, 2 ᱞᱟᱠᱷ ᱪᱮᱫ, 1 ᱢᱤᱞᱤᱭᱚᱱ, 1 ᱠᱳᱴᱤ ᱥᱟᱵᱥᱠᱨᱟᱭᱵᱟᱨ ᱦᱚᱸ ᱜᱮᱱ ᱫᱟᱲᱮᱭᱟᱠᱚᱣᱟ ᱯᱮ, ᱡᱩᱫᱤ ᱟᱯᱮ ᱤᱭᱩᱴᱩᱵᱽ ᱨᱮ ᱠᱩᱨᱩᱢᱩᱴᱩ ᱪᱷᱩᱴᱟᱹᱣ ᱠᱟᱱᱟ ᱯᱮ᱾ ᱡᱩᱫᱤ ᱟᱯᱮ ᱥᱟᱱᱛᱟᱲᱤ ᱞᱮᱝᱜᱩᱭᱮᱡᱽ ᱛᱮ ᱡᱩᱫᱤ ᱵᱷᱤᱰᱤᱭᱳ ᱵᱮᱱᱟᱣ ᱫᱟᱯᱮ, ᱛᱟᱦᱚᱞᱮ 1 ᱠᱨᱳᱲ ᱥᱟᱵᱥᱠᱨᱟᱭᱵᱟᱨ ᱛᱮ ᱮᱠᱷᱚᱱ 5-10 ᱵᱚᱪᱷᱚᱨ ᱦᱚᱸ ᱞᱟᱜᱟᱜ ᱛᱟᱢᱟ, 20 ᱵᱚᱪᱷᱚᱨ ᱦᱚᱸ ᱞᱟᱜᱟᱣ ᱫᱟᱲᱮᱭᱟᱜ ᱛᱟᱢᱟ᱾ ᱛᱚᱵᱮ ᱟᱯᱮ ᱡᱩᱫᱤ ᱦᱤᱱᱫᱤ ᱠᱤᱝᱵᱟ ᱤᱝᱞᱤᱥ ᱞᱮᱝᱜᱩᱭᱮᱡᱽ ᱛᱮ ᱡᱩᱫᱤ ᱵᱷᱤᱰᱤᱭᱳ ᱠᱚ ᱵᱮᱱᱟᱣ ᱫᱟᱲᱮᱭᱟᱜ ᱯᱮ, ᱛᱟᱦᱚᱞᱮ 1 ᱠᱳᱴᱤ ᱥᱟᱵᱥᱠᱨᱟᱭᱵᱟᱨ ᱫᱚ 1 ᱵᱚᱪᱷᱚᱨ, 2 ᱵᱚᱪᱷᱚᱨ, 5 ᱵᱚᱪᱷᱚᱨ ᱨᱮᱦᱚᱸ ᱠᱚᱢᱯᱞᱤᱴ ᱫᱟᱲᱮᱭᱟᱠᱚᱣᱟ ᱯᱮ᱾ ᱛᱚᱵᱮ ᱱᱚᱣᱟ ᱫᱚ ᱥᱟᱵᱥᱠᱨᱟᱭᱵᱟᱨ ᱠᱚ ᱪᱮᱛᱟᱱ ᱨᱮ ᱰᱤᱯᱮᱱᱰ ᱜᱮᱭᱟᱭ, ᱟᱨ ᱛᱤᱱᱟᱹᱜ ᱟᱵᱚᱣᱟᱜ ᱤᱭᱩᱡᱟᱨ ᱛᱤᱱᱟᱹᱜ ᱢᱮᱱᱟᱜ ᱠᱚᱣᱟ, ᱤᱭᱩᱡᱟᱨ ᱛᱤᱱᱟᱹᱜ ᱢᱮᱱᱟᱜ ᱠᱚᱣᱟ, ᱚᱱᱟ ᱪᱮᱛᱟᱱ ᱨᱮ ᱟᱹᱰᱤ ᱜᱟᱱ ᱰᱤᱯᱮᱱᱰ ᱜᱮᱭᱟ᱾ ᱛᱚᱵᱮ ᱧᱮᱞ ᱢᱮ, ᱟᱵᱚᱣᱟᱜ ᱤᱭᱩᱡᱟᱨ ᱫᱚ ᱚᱱᱠᱟ ᱡᱟᱹᱥᱛᱤ ᱵᱟᱹᱪᱩᱜ ᱠᱚᱣᱟ ᱡᱮ ᱵᱟᱝ ᱤᱧ ᱞᱟᱹᱭᱟ ᱡᱮ 1 ᱠᱳᱴᱤ ᱤᱭᱩᱡᱟᱨ ᱢᱮᱱᱟᱜ ᱠᱚᱣᱟ, ᱱᱚᱝᱠᱟ ᱫᱚ ᱵᱟᱝᱟ᱾ ᱛᱚᱵᱮ ᱢᱚᱴᱟᱢᱩᱴᱤ ᱤᱭᱩᱡᱟᱨ ᱢᱮᱱᱟᱜ ᱠᱚᱣᱟ ᱡᱮ ᱱᱩᱠᱩ ᱠᱚ ᱠᱚᱴᱷᱮᱱ ᱥᱟᱯᱳᱨᱴ, ᱱᱩᱠᱩ ᱠᱚᱴᱷᱮᱱ ᱠᱷᱚᱱ ᱟᱨᱠᱤ ᱟᱵᱚ ᱥᱟᱯᱳᱨᱴ ᱧᱟᱢ ᱞᱮᱠᱷᱟᱱ ᱜᱮ 1 ᱠᱳᱴᱤ ᱪᱮ 2 ᱠᱳᱴᱤ ᱥᱟᱵᱥᱠᱨᱟᱭᱵᱟᱨ ᱦᱚᱸ ᱠᱚᱨᱟᱣ ᱫᱟᱲᱮᱭᱟᱠᱚᱣᱟ᱾ ᱛᱚᱵᱮ ᱧᱮᱞ ᱢᱮ, ᱥᱟᱯᱳᱨᱴ ᱡᱩᱫᱤ ᱵᱟᱝ ᱧᱟᱢᱟ ᱥᱮ, ᱟᱢ ᱥᱟᱵᱥᱠᱨᱟᱭᱵᱟᱨ ᱦᱚᱸ ᱵᱮᱥᱤ ᱵᱟᱠᱚ ᱡᱟᱹᱥᱛᱤᱜ ᱛᱟᱢᱟ ᱠᱚ᱾ ᱟᱨ ᱥᱟᱵᱥᱠᱨᱟᱭᱵᱟᱨ ᱧᱟᱢ ᱠᱟᱛᱮ ᱪᱤᱠᱟᱹᱭᱟᱢ? ᱟᱢᱟᱜ ᱵᱷᱤᱰᱤᱭᱳ ᱠᱚᱨᱮ ᱠᱚᱢ ᱥᱟᱵᱥᱠᱨᱟᱭᱵᱟᱨ ᱠᱚ ᱛᱟᱦᱮᱸ ᱨᱮᱦᱚᱸ, ᱵᱷᱤᱰᱤᱭᱳ ᱠᱚ ᱡᱩᱫᱤ ᱣᱟᱪ ᱟᱠᱚ ᱥᱮ, ᱱᱚᱣᱟ ᱜᱮ ᱟᱹᱰᱤ ᱜᱟᱱ ᱠᱟᱱᱟ᱾ ᱛᱚ ᱟᱨ ᱡᱟᱹᱥᱛᱤ ᱠᱟᱛᱷᱟ ᱵᱟᱝ ᱤᱧ ᱨᱚᱲᱟ, ᱟᱯᱮ ᱦᱚᱸ ᱥᱟᱵᱥᱠᱨᱟᱭᱵᱟᱨ ᱜᱮᱱ ᱫᱟᱲᱮᱭᱟᱠᱚᱣᱟ ᱯᱮ᱾ ᱛᱚ ᱤᱧᱟᱹᱜ ᱱᱚᱣᱟ ᱪᱮᱱᱮᱞ ᱨᱮ ᱮᱠᱷᱚᱱ ᱢᱚᱱᱮᱴᱟᱭᱡᱮᱥᱚᱱ ᱟᱹᱣᱨᱤ ᱚᱱᱚᱜ ᱛᱤᱧᱟᱹ, ᱮᱠᱷᱚᱱ 1000 ᱥᱟᱵᱥᱠᱨᱟᱭᱵᱟᱨ ᱦᱚᱸ ᱟᱹᱣᱨᱤᱧ ᱠᱚᱢᱯᱞᱤᱴ ᱫᱟᱲᱮᱭᱟᱠᱚᱣᱟ᱾ ᱛᱚᱵᱮ 6 ᱢᱟᱥ ᱨᱮ ᱤᱧ ᱢᱟᱛᱨᱚ 100 ᱥᱟᱵᱥᱠᱨᱟᱭᱵᱟᱨ ᱤᱧ ᱠᱚᱢᱯᱞᱤᱴ ᱟᱠᱟᱫ ᱠᱚᱣᱟ᱾ ᱛᱚ ᱤᱧ ᱪᱮᱥᱴᱟᱭᱟᱹᱧ ᱵᱷᱟᱜᱤ ᱵᱷᱟᱜᱤ ᱠᱚᱱᱴᱮᱱᱴ ᱮᱢ ᱨᱮᱱᱟᱜ, ᱟᱨ 100 ᱠᱷᱚᱱ ᱤᱧ 1000 ᱥᱟᱵᱥᱠᱨᱟᱭᱵᱟᱨ ᱪᱮᱫ ᱞᱮᱠᱟ ᱠᱟᱛᱮᱧ ᱠᱚᱢᱯᱞᱤᱴ ᱠᱚᱣᱟ, ᱚᱱᱟ ᱦᱚᱸ ᱟᱯᱮ ᱠᱩᱨᱩᱢᱩᱴᱩ ᱪᱷᱩᱴᱟᱹᱣ ᱯᱮ᱾ ᱟᱨ ᱟᱯᱮ ᱦᱚᱸ ᱤᱧ ᱥᱟᱯᱳᱨᱴ ᱮᱱᱟ ᱯᱮ, ᱤᱧ ᱦᱚᱸ ᱟᱯᱮ ᱥᱟᱯᱳᱨᱴ ᱯᱮ, ᱱᱚᱝᱠᱟ ᱮᱠ ᱫᱩᱥᱨᱮ ᱥᱟᱯᱳᱨᱴ ᱢᱟ ᱵᱟᱲᱟᱭᱟᱢ᱾ ᱛᱚ ᱤᱧᱟᱹᱜ ᱵᱷᱤᱰᱤᱭᱳ ᱡᱩᱫᱤ ᱠᱩᱥᱤᱭᱟᱜ ᱢᱟ, ᱚᱵᱚᱥᱥᱳᱭ ᱤᱧ ᱥᱟᱯᱳᱨᱴ ᱮᱱᱟᱢ, ᱵᱟᱝᱟ ᱫᱚ ᱵᱟᱝ ᱤᱧ ᱞᱟᱹᱭᱫᱟ᱾ ᱛᱚ ᱟᱫᱚ ᱡᱟᱹᱥᱛᱤ ᱠᱟᱛᱷᱟ ᱵᱟᱝ ᱨᱚᱲ, ᱮᱢᱱᱤ ᱛᱮ ᱚᱱᱟ ᱵᱷᱤᱰᱤᱭᱳ ᱥᱮᱬᱟ ᱟᱠᱟᱱᱟ᱾ ᱛᱚ ᱧᱟᱯᱟᱢ ᱟᱵᱚ ᱟᱨᱚ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱨ ᱤᱭᱩᱴᱩᱵᱽ ᱜᱟᱛᱮ ᱠᱚ᱾